ᱜᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱛᱮᱦᱮᱧ ᱫᱚ ᱱᱚᱣᱟ ᱥᱟᱡᱟᱣ ᱥᱟᱯᱲᱟᱣ ᱦᱩᱭ ᱥᱟᱹᱛ ᱠᱟᱛᱮ, ᱟᱨ ᱛᱮᱦᱮᱧ ᱫᱚ ᱛᱟᱦᱞᱮ ᱚᱰᱚᱠᱚᱜ ᱠᱟᱱᱟ ᱫᱚᱥᱨᱟ ᱧᱮᱞ, ᱱᱚᱣᱟ ᱥᱩᱨ ᱨᱮᱜᱮ, ᱠᱚᱞᱚᱱᱤ ᱨᱮᱜᱮ ᱢᱤᱫ ᱫᱤᱱ ᱦᱤᱞᱳᱜ ᱱᱟᱥᱮ ᱱᱟᱥᱮᱧ ᱫᱮᱠᱷᱟᱣ ᱠᱚ ᱛᱟᱦᱮᱱᱟ᱾ ᱟᱫᱚ ᱛᱮᱦᱮᱧ ᱫᱚ ᱚᱱᱟ ᱧᱮᱞ ᱜᱮᱵᱚ ᱪᱟᱞᱟᱜᱼᱟ, ᱪᱮᱫ ᱞᱮᱠᱟ ᱠᱚ ᱥᱟᱡᱟᱣ ᱥᱟᱯᱲᱟᱣ ᱠᱟᱜ ᱠᱚᱣᱟ ᱫᱚᱥᱨᱟ ᱵᱚᱸᱜᱟ᱾ ᱟᱨ ᱚᱱᱟ ᱠᱚᱵᱚ ᱧᱮᱞ ᱥᱟᱸᱜᱮᱭᱟ ᱛᱮᱦᱮᱧᱟᱜ ᱵᱷᱤᱰᱤᱭᱳ ᱨᱮ᱾ ᱛᱚᱵᱮ ᱛᱟᱦᱮᱱ ᱯᱮ ᱢᱩᱪᱟᱹᱫ ᱦᱟᱹᱵᱤᱡ᱾ ᱟᱨ ᱧᱮᱞ ᱠᱚᱣᱟ ᱵᱚ ᱫᱚᱥᱨᱟ ᱵᱚᱸᱜᱟ ᱱᱚᱛᱮ ᱠᱚ ᱵᱚᱢᱵᱮ ᱵᱟᱡᱟᱨ ᱫᱚᱥᱨᱟ ᱵᱚᱸᱜᱟ ᱪᱮᱫ ᱞᱮᱠᱟ ᱠᱚ ᱥᱟᱡᱟᱣ ᱟᱠᱟᱫ ᱠᱚᱣᱟ᱾ ᱪᱚᱞᱚ ᱛᱚᱵᱮ ᱫᱚᱥᱨᱟ ᱵᱚᱸᱜᱟ ᱥᱮᱫ ᱥᱮᱴᱮᱨ ᱞᱮᱱ ᱜᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱫᱚᱥᱨᱟ ᱵᱚᱸᱜᱟ ᱴᱷᱮᱱ ᱞᱮ ᱥᱮᱴᱮᱨ ᱮᱱᱟ᱾ ᱟᱨ ᱟᱹᱰᱤ ᱱᱟᱯᱟᱭ, ᱟᱹᱰᱤ ᱪᱮᱦᱨᱟ ᱠᱚ ᱵᱮᱱᱟᱣ ᱟᱠᱟᱫ ᱛᱮ ᱵᱮᱱᱟᱣ ᱦᱚᱸ, ᱟᱨ ᱥᱟᱡᱟᱣ ᱠᱚᱦᱚᱸ ᱟᱹᱰᱤ ᱪᱮᱦᱨᱟ ᱠᱚ ᱥᱟᱡᱟᱣ ᱟᱠᱟᱫ ᱛᱮᱭᱟ᱾ ᱟᱨ ᱱᱩᱠᱩ ᱛᱟᱨᱟ ᱵᱚᱸᱜᱟ ᱠᱚ ᱧᱮᱞ ᱠᱚᱯᱮ, ᱱᱚᱛᱮ ᱵᱚᱢᱵᱮ ᱵᱟᱡᱟᱨ ᱨᱮᱱ ᱪᱮᱫ ᱞᱮᱠᱟ ᱵᱚᱸᱜᱟ ᱠᱚ ᱵᱮᱱᱟᱣ ᱟᱠᱟᱫ ᱠᱚᱣᱟ᱾ ᱟᱨ ᱱᱚᱰᱮ ᱢᱟ ᱱᱟᱦᱟᱜ ᱞᱟᱹᱭ ᱞᱮᱫ ᱜᱤᱧ ᱢᱟᱲᱟᱝ ᱵᱷᱤᱰᱤᱭᱳ ᱨᱮ, ᱱᱚᱰᱮ ᱫᱚ ᱵᱟᱝᱜᱟᱞᱤ ᱠᱚ ᱚᱨᱜᱟᱱᱟᱭᱤᱡᱽ ᱮᱫᱼᱟ ᱱᱟᱦᱟᱜ᱾ ᱟᱫᱚ ᱱᱚᱰᱮ ᱯᱨᱳᱜᱨᱟᱢ ᱠᱚ ᱫᱚᱦᱚ ᱟᱠᱟᱫᱼᱟ᱾ ᱟᱨ ᱱᱚᱰᱮ ᱤᱱᱟᱹ ᱦᱤᱞᱳᱜ ᱫᱚ ᱯᱷᱤᱞᱰ ᱦᱮᱡ ᱞᱮᱱ ᱛᱟᱦᱮᱸᱫ ᱤᱧ, ᱠᱷᱟᱹᱞᱤ ᱪᱮᱫ ᱞᱮᱠᱟ ᱧᱮᱞᱚᱜ ᱠᱟᱱ ᱛᱟᱦᱮᱸᱫ, ᱯᱩᱨᱟᱹ ᱠᱷᱟᱹᱞᱤ ᱜᱮ ᱛᱟᱦᱮᱸ ᱫᱚ, ᱜᱚᱴᱟᱧ ᱵᱷᱤᱰᱤᱭᱳ ᱵᱟᱲᱟ ᱞᱮᱫ ᱛᱟᱦᱮᱸᱫ᱾ ᱤᱠᱷᱟᱹᱱ ᱱᱤᱛᱚᱜ ᱧᱮᱞ ᱠᱚᱯᱮ ᱯᱩᱨᱟᱹ ᱯᱷᱩᱞ, ᱟᱹᱰᱤ ᱯᱩᱨᱟᱹ ᱵᱩᱨᱩᱫ ᱵᱩᱨᱩᱫ ᱦᱚᱲ᱾ ᱟᱨ ᱢᱮᱱᱮᱫ ᱛᱟᱦᱮᱸᱫ ᱥᱮ ᱡᱟᱭᱜᱟ ᱫᱚᱦᱚ ᱞᱟᱹᱜᱤᱫ ᱡᱟᱭᱜᱟ ᱦᱚᱸ ᱵᱟᱝ ᱠᱩᱲᱟᱹᱜᱼᱟ᱾ ᱟᱨ ᱱᱚᱜᱼᱚᱭ ᱛᱟᱨᱟ ᱧᱮᱞ ᱫᱟᱲᱮᱭᱟᱠᱚ ᱠᱟᱱ ᱜᱮᱭᱟ ᱵᱚ, ᱯᱩᱨᱟᱹ ᱱᱤᱛᱚᱜ ᱫᱚ ᱯᱩᱨᱟᱹ ᱵᱩᱨᱩᱫ ᱵᱩᱨᱩᱫ᱾ ᱤᱱᱟᱹ ᱦᱤᱞᱳᱜ ᱛᱤᱱᱟᱹᱜ ᱯᱷᱟᱸᱠᱟ ᱛᱟᱦᱮᱸ ᱞᱮᱱ ᱛᱟᱦᱮᱸ ᱫᱚ, ᱟᱨ ᱚᱸᱰᱮ ᱫᱚ ᱮᱱᱮᱡ ᱠᱚ ᱪᱮᱫ ᱵᱟᱲᱟᱜ ᱠᱟᱱ ᱛᱟᱦᱮᱸᱫ᱾ ᱟᱫᱚ ᱩᱱᱠᱩ ᱫᱚ ᱛᱮᱦᱮᱧ ᱫᱚ ᱱᱟᱦᱟᱜ ᱥᱤᱝᱜᱟᱨ ᱠᱚᱠᱚ ᱟᱹᱜᱩ ᱟᱠᱟᱫ ᱠᱚᱣᱟ, ᱢᱟᱨᱟᱝ ᱢᱟᱨᱟᱝ ᱥᱤᱝᱜᱟᱨ ᱠᱚ, ᱡᱟᱦᱟᱸ ᱵᱮᱝᱜᱟᱞᱤ ᱜᱮ᱾ ᱟᱫᱚ ᱯᱷᱟᱥᱴ ᱴᱟᱭᱤᱢ, ᱯᱷᱟᱥᱴ ᱫᱚ ᱱᱟᱦᱟᱜ ᱵᱮᱝᱜᱟᱞ ᱛᱮᱜᱮ ᱱᱟᱦᱟᱜ, ᱵᱮᱝᱜᱟᱞᱤ ᱛᱮᱜᱮ ᱠᱚ ᱯᱨᱳᱜᱨᱟᱢᱟ, ᱛᱟᱨᱯᱚᱨᱮ ᱫᱚ ᱟᱹᱭᱩᱵ ᱟᱹᱭᱩᱵ ᱫᱚ ᱦᱤᱱᱫᱤᱭᱟᱠᱚ᱾ ᱟᱫᱚ ᱜᱟᱛᱮ ᱠᱚ, ᱱᱚᱜᱼᱚᱭ ᱱᱟᱦᱟᱜ ᱞᱮ ᱦᱮᱡ ᱥᱮᱴᱮᱨ ᱜᱚᱫ ᱟᱠᱟᱱᱟ ᱱᱚᱜᱼᱚᱭ ᱵᱚᱸᱜᱟ ᱧᱮᱞ᱾ ᱟᱞᱮ ᱛᱮᱦᱮᱧ ᱫᱚ ᱟᱞᱮ ᱥᱩᱨ, ᱱᱚᱣᱟ ᱟᱞᱮ ᱵᱤᱞᱰᱤᱝ ᱥᱩᱨ ᱨᱮᱜᱮ ᱠᱚ ᱵᱮᱱᱟᱣ, ᱱᱚᱣᱟ ᱵᱚᱸᱜᱟ, ᱫᱚᱥᱨᱟ ᱵᱚᱸᱜᱟ ᱠᱚ ᱫᱚᱦᱚ ᱟᱠᱟᱫᱮᱭᱟ ᱠᱚ᱾ ᱟᱫᱚ ᱛᱮᱦᱮᱧ ᱫᱚ ᱯᱷᱟᱥᱴ ᱫᱤᱱ ᱥᱮ ᱵᱚᱸᱜᱟ ᱵᱩᱨᱩ ᱦᱚᱸ ᱱᱟᱦᱟᱜ ᱚᱱᱠᱟ ᱫᱚ ᱵᱟᱠᱚ ᱮᱦᱚᱵ ᱟᱠᱟᱫᱼᱟ᱾ ᱟᱫᱚ ᱚᱱᱟᱛᱮ ᱱᱟᱦᱟᱜ ᱟᱫᱚ ᱰᱷᱮᱨ ᱟᱞᱮ ᱥᱩᱢᱩᱝ ᱜᱮᱞᱮ ᱦᱮᱡ ᱜᱚᱫ ᱟᱠᱟᱱᱟ, ᱥᱟᱱᱛᱟᱲ ᱫᱚ ᱱᱟᱦᱟᱜ ᱚᱱᱠᱟ ᱫᱚ ᱟᱹᱣᱨᱤ ᱠᱚ ᱦᱤᱡᱩᱜᱼᱟ᱾ ᱛᱟᱭᱚᱢ ᱛᱟᱭᱚᱢ, ᱦᱳᱭ, ᱛᱟᱭᱚᱢ ᱧᱚᱜᱚᱜᱼᱟ ᱱᱟᱦᱟᱜ ᱠᱚ, ᱰᱟᱸᱰᱤᱭᱟ ᱮᱱᱮᱡ ᱦᱚᱸ ᱚᱱᱠᱟ ᱜᱮ ᱪᱟᱹᱞᱩ ᱟᱠᱟᱱᱟ᱾ ᱟᱫᱚ ᱫᱚᱨᱥᱚᱱ ᱧᱚᱜ ᱠᱟᱛᱮ ᱱᱟᱦᱟᱜ ᱰᱟᱸᱰᱤᱭᱟ ᱮᱱᱮᱡ ᱪᱟᱞᱟᱣ ᱦᱩᱭᱩᱜᱼᱟ᱾ ᱟᱨ ᱞᱟᱹᱭ ᱞᱮᱫ ᱛᱟᱦᱮᱸᱫ ᱤᱧ, ᱚᱱᱛᱮ ᱨᱮ ᱥᱴᱚᱞ ᱠᱚ ᱚᱱᱟ ᱥᱟᱭᱤᱰ ᱨᱮᱠᱚ ᱤᱭᱟᱹ ᱟᱠᱟᱫᱼᱟ, ᱟᱫᱚ ᱚᱱᱠᱟ ᱛᱮᱦᱚᱸ ᱫᱟᱬᱟ ᱵᱟᱲᱟ ᱠᱟᱛᱮ ᱟᱫᱚ ᱰᱟᱸᱰᱤᱭᱟ ᱮᱱᱮᱡ ᱧᱮᱞ ᱪᱟᱞᱟᱣ ᱦᱩᱭᱩᱜᱼᱟ᱾ ᱟᱨ ᱟᱹᱰᱤ ᱥᱟᱸᱜᱮ ᱱᱟᱜ ᱜᱟᱛᱮ ᱠᱚᱠᱚ ᱦᱤᱡᱩᱜᱼᱟ, ᱩᱱᱠᱩ ᱥᱟᱞᱟᱜ ᱦᱚᱸ ᱧᱟᱯᱟᱢ ᱦᱩᱭᱩᱜᱼᱟ᱾ ᱟᱨ ᱱᱚᱝᱠᱟ ᱜᱮ ᱰᱟᱸᱰᱤᱭᱟ ᱠᱚ ᱧᱮᱞ ᱜᱮ ᱪᱮᱫ ᱞᱮᱠᱟ ᱱᱟᱦᱟᱜ ᱮᱱᱮᱡ ᱜᱟᱱᱚᱜ ᱠᱷᱟᱱ ᱱᱟᱦᱟᱜ ᱮᱱᱮᱡ ᱦᱩᱭᱩᱜᱼᱟ᱾ ᱟᱫᱚ ᱰᱟᱸᱰᱤᱭᱟ ᱦᱟᱯᱟ ᱠᱚᱫᱚ ᱱᱟᱦᱟᱜ ᱟᱹᱣᱨᱤ ᱞᱮ ᱠᱤᱨᱤᱧᱟ᱾ ᱟᱨ ᱠᱤᱨᱤᱧ ᱞᱮᱠᱷᱟᱱ ᱱᱟᱦᱟᱜ ᱰᱟᱸᱰᱤᱭᱟ ᱠᱚᱦᱚᱸ ᱮᱱᱮᱡ ᱦᱩᱭᱩᱜᱼᱟ᱾ ᱱᱚᱰᱮ ᱫᱚ ᱱᱟᱦᱟᱜ ᱟᱹᱰᱤ ᱫᱤᱱ ᱰᱟᱸᱰᱤᱭᱟ ᱮᱱᱮᱡ ᱦᱚᱸ ᱪᱟᱹᱞᱩ ᱠᱚᱜ ᱜᱮᱭᱟ᱾ ᱟᱨ ᱪᱚᱞᱚ ᱛᱚᱵᱮ ᱜᱟᱛᱮ ᱠᱚ, ᱱᱤᱛᱚᱜ ᱫᱚ ᱚᱱᱟ ᱥᱴᱚᱞ ᱥᱮᱫ ᱜᱮ ᱪᱟᱞᱟᱣ ᱥᱮᱱ ᱦᱮᱡ ᱞᱮᱱ ᱜᱮ᱾ ᱱᱚᱜᱼᱚᱭ ᱛᱚᱨᱟ ᱱᱚᱣᱟ ᱫᱚ ᱵᱟᱹᱛᱤ ᱠᱟᱱᱟ, ᱚᱱᱟ ᱥᱚᱱᱫᱷᱟ ᱫᱤᱯ ᱠᱚ ᱞᱟᱜᱟᱣ ᱟᱠᱚ 7 ᱵᱟᱡᱮ ᱫᱚ᱾ ᱚᱸᱰᱮ ᱱᱟᱦᱟᱜ ᱚᱱᱟ ᱠᱚ ᱥᱟᱡᱟᱣ ᱵᱟᱲᱟ ᱟᱠᱟᱜᱼᱟ᱾ ᱟᱨ ᱟᱹᱭᱩᱵ ᱧᱚᱜ ᱞᱮᱱᱠᱷᱟᱱ ᱱᱟᱦᱟᱜ ᱥᱚᱱᱫᱷᱟ ᱫᱤᱯ ᱠᱚᱠᱚ ᱞᱟᱜᱟᱣᱟ᱾ ᱟᱫᱚ ᱤᱱᱟᱹᱜ ᱛᱮ ᱦᱟᱱᱟ ᱥᱴᱚᱞ ᱥᱮᱫ ᱞᱮ ᱫᱟᱬᱟ ᱵᱟᱲᱟ ᱟᱹᱜᱩᱭᱟ, ᱪᱮᱫ ᱠᱚᱠᱚ ᱫᱚᱦᱚ ᱟᱠᱟᱫ ᱚᱱᱟ ᱠᱚᱦᱚᱸ ᱵᱚᱱ ᱧᱮᱞᱟ᱾ ᱟᱨ ᱪᱮᱫ ᱞᱮᱠᱟᱱ ᱡᱤᱱᱤᱥ ᱠᱚ, ᱪᱮᱫ ᱞᱮᱠᱟᱱ ᱡᱚᱢᱟᱜ ᱠᱚᱠᱚ ᱫᱚᱦᱚ ᱟᱠᱟᱫᱼᱟ, ᱚᱱᱟ ᱠᱚᱦᱚᱸ ᱵᱚᱱ ᱧᱮᱞ ᱥᱟᱸᱜᱮᱭᱟ᱾ ᱪᱚᱞᱚ ᱛᱚᱵᱮ ᱥᱴᱚᱞ ᱥᱮᱫ ᱵᱚᱱ ᱪᱟᱞᱟᱣ ᱞᱮᱱ ᱜᱮ᱾ ᱯᱷᱟᱭᱱᱟᱞᱤ ᱜᱟᱛᱮ ᱠᱚ, ᱱᱤᱛᱚᱜ ᱫᱚ ᱥᱴᱚᱞ ᱥᱩᱨ ᱥᱮᱫ ᱤᱧ ᱥᱮᱴᱮᱨ ᱦᱩᱭᱱᱟᱞᱮ᱾ ᱟᱨ ᱪᱚᱞᱚ ᱛᱚᱵᱮ ᱧᱮᱞ ᱠᱚᱣᱟ ᱪᱮᱫ ᱠᱚᱠᱚ ᱫᱚᱦᱚ ᱵᱟᱲᱟ ᱟᱠᱟᱫᱼᱟ, ᱟᱨ ᱪᱮᱫ ᱠᱚᱠᱚ ᱟᱹᱜᱩ ᱟᱠᱟᱫᱼᱟ, ᱪᱮᱫ ᱠᱚᱠᱚ ᱵᱮᱱᱟᱣ ᱟᱠᱟᱫᱼᱟ, ᱚᱱᱟ ᱠᱚᱦᱚᱸ ᱵᱚ ᱧᱮᱞ ᱥᱟᱸᱜᱮᱭᱟ᱾ ᱟᱹᱰᱤ ᱵᱮᱥ ᱵᱮᱥ ᱡᱤᱱᱤᱥ ᱠᱚ ᱟᱹᱜᱩ ᱠᱟᱜᱼᱟ ᱟᱨ ᱟᱹᱰᱤ ᱥᱤᱵᱤᱞ ᱥᱤᱵᱤᱞ ᱠᱚ ᱵᱮᱱᱟᱣᱟ᱾ ᱟᱫᱚ ᱪᱟᱠᱷᱟᱭᱟᱵᱚ, ᱢᱟᱲᱟᱝ ᱫᱷᱟᱣ ᱢᱟ ᱟᱹᱰᱤ ᱥᱤᱵᱤᱞ ᱥᱤᱵᱤᱞ ᱠᱚ ᱵᱮᱱᱟᱣ ᱞᱮᱫ ᱛᱟᱦᱮᱸ ᱫᱚ᱾ ᱟᱫᱚ ᱱᱤᱭᱟᱹ ᱫᱷᱟᱣ ᱠᱟᱛᱷᱟ ᱢᱟ ᱵᱟᱝ ᱨᱚᱲᱚᱜᱚᱜᱼᱟ, ᱪᱮᱫᱟᱜ ᱥᱮ ᱛᱮᱦᱮᱧ ᱫᱚ ᱱᱟᱜ ᱯᱩᱭᱞᱩ ᱥᱴᱚᱞ ᱱᱟᱜ ᱠᱚ, ᱢᱟᱱᱮ ᱥᱮᱞ ᱮᱜᱼᱟ ᱠᱚ, ᱛᱮᱦᱮᱧ ᱱᱟᱜ ᱥᱮᱞ ᱮᱦᱚᱵ ᱟᱠᱟᱫᱼᱟ ᱠᱚ᱾ ᱟᱨ ᱧᱮᱞᱟᱵᱚ ᱪᱮᱫ ᱞᱮᱠᱟ ᱛᱮᱦᱮᱧ ᱯᱩᱭᱞᱩ ᱫᱤᱱ ᱨᱮ ᱪᱮᱫ ᱞᱮᱠᱟ ᱠᱚ ᱥᱮᱞ ᱮᱜᱼᱟ, ᱪᱮᱫ ᱞᱮᱠᱟ ᱠᱚ ᱵᱮᱱᱟᱣ ᱟᱠᱟᱫᱼᱟ, ᱪᱮᱫ ᱞᱮᱠᱟ ᱠᱚ ᱵᱷᱤᱲ ᱟᱠᱟᱱᱟ ᱡᱚᱢ ᱥᱮᱫ ᱨᱮ, ᱚᱱᱛᱮ ᱦᱚᱸᱵᱚ ᱧᱮᱞ ᱥᱟᱸᱜᱮ ᱠᱚᱣᱟ᱾ ᱟᱨ ᱱᱚᱰᱮᱱ ᱠᱚᱢᱟ ᱵᱟᱲᱟᱭ ᱜᱮᱭᱟᱵᱚ, ᱱᱚᱣᱟ ᱠᱚᱜᱮ ᱠᱚ ᱛᱟᱺᱜᱤ ᱠᱟᱜᱼᱟ᱾ ᱟᱨ ᱡᱚᱛᱚ ᱦᱚᱲ ᱜᱮ ᱛᱟᱺᱜᱤ ᱠᱟᱜᱼᱟ ᱵᱚ, ᱡᱟᱦᱟᱱᱟᱜ ᱜᱮ ᱯᱨᱳᱜᱨᱟᱢ ᱦᱩᱭᱩᱜ, ᱡᱟᱛᱨᱟ ᱦᱩᱭᱩᱜ, ᱡᱚᱛᱚ ᱦᱚᱲ ᱜᱮᱵᱚ ᱛᱟᱺᱜᱤ ᱠᱟᱜᱼᱟ᱾ ᱟᱨ ᱡᱟᱦᱟᱸ ᱞᱮᱠᱟ ᱜᱮ ᱡᱚᱢ ᱫᱚ ᱥᱟᱱᱟ ᱜᱮᱭᱟ᱾ ᱟᱨ ᱱᱚᱰᱮ ᱫᱚ ᱚᱱᱮ ᱠᱩᱲᱤᱭᱟᱜ ᱡᱤᱱᱤᱥ ᱠᱚᱠᱚ ᱫᱚᱦᱚ ᱟᱠᱟᱫᱼᱟ, ᱟᱹᱰᱤ ᱵᱷᱮᱨᱟᱭᱴᱤ ᱵᱷᱮᱨᱟᱭᱴᱤᱭᱟᱜ ᱠᱚ ᱟᱹᱜᱩ ᱟᱠᱟᱫᱼᱟ᱾ ᱚᱱᱮ ᱚᱱᱟ ᱫᱚ ᱨᱟᱢᱟ ᱠᱟᱱᱟ ᱱᱟᱦᱟᱜ, ᱞᱟᱜᱟᱣ ᱨᱟᱢᱟ, ᱟᱹᱰᱤ ᱰᱤᱡᱟᱭᱤᱱ ᱠᱚ ᱵᱮᱱᱟᱣ ᱟᱠᱟᱫᱼᱟ᱾ ᱟᱨ ᱱᱚᱰᱮ ᱫᱚ ᱱᱟᱦᱟᱜ ᱥᱟᱹᱲᱤ ᱫᱚᱠᱟᱱ ᱠᱟᱱᱟ, ᱥᱟᱹᱲᱤ ᱠᱚᱠᱚ ᱟᱹᱜᱩ ᱟᱠᱟᱫᱼᱟ᱾ ᱱᱮᱥ ᱫᱚ ᱠᱚᱢ ᱜᱮᱠᱚ ᱟᱹᱜᱩ ᱟᱠᱟᱫᱼᱟ᱾ ᱫᱤᱱ ᱠᱟᱞᱚᱢ ᱫᱚ ᱟᱹᱰᱤ ᱰᱷᱮᱨ ᱧᱚᱜ ᱛᱟᱦᱮᱸ ᱞᱮᱱᱟ, ᱟᱫᱚ ᱯᱟᱞᱮ ᱵᱟᱝ ᱥᱮᱞ ᱧᱚᱜ ᱞᱮᱱᱟ᱾ ᱟᱹᱰᱤ ᱫᱟᱢ ᱫᱟᱢ ᱠᱟᱜ ᱫᱚᱠᱚ, 3000, 4000 ᱚᱱᱠᱟ, 3000 ᱠᱷᱚᱱ ᱪᱮᱛᱟᱱ ᱠᱚ ᱫᱟᱢᱚᱜ ᱠᱟᱜᱼᱟ᱾ ᱟᱨ ᱰᱷᱮᱨ ᱵᱟᱠᱚ ᱦᱟᱛᱟᱣᱟ, ᱚᱱᱟᱛᱮ ᱯᱟᱞᱮ ᱱᱮᱥ ᱫᱚ ᱠᱚᱢ ᱜᱮᱭᱟ, ᱢᱤᱫᱴᱟᱝ ᱵᱟᱨᱭᱟ ᱜᱮ ᱥᱟᱹᱲᱤ ᱫᱚᱠᱟᱱ᱾ ᱟᱨ ᱱᱚᱛᱮ ᱫᱚ ᱡᱚᱛᱚ ᱡᱚᱢᱟᱜ ᱜᱮ, ᱡᱚᱛᱚ ᱛᱚ ᱚᱱᱛᱮ ᱚᱞ ᱤᱭᱟᱹ, ᱚᱱᱛᱮ ᱫᱚ ᱜᱚᱴᱟ ᱜᱮ ᱡᱚᱢᱟᱜ ᱜᱮᱠᱚ ᱫᱚᱠᱟᱱ ᱟᱠᱟᱫᱼᱟ, ᱚᱱᱟ ᱮᱨᱤᱭᱟ ᱫᱚ ᱜᱚᱴᱟ᱾ ᱟᱨ ᱧᱮᱞ ᱫᱟᱲᱮᱭᱟᱠᱚ ᱠᱟᱱ ᱜᱮᱭᱟ ᱵᱚ ᱪᱮᱫ ᱞᱮᱠᱟ ᱵᱷᱤᱲ ᱠᱟᱱᱟ ᱠᱚ ᱡᱚᱢ ᱞᱟᱹᱜᱤᱫ ᱛᱮ ᱯᱩᱨᱟᱹ ᱡᱚᱛᱚ᱾ ᱟᱨ ᱱᱚᱰᱮ ᱫᱚ ᱡᱩᱥ ᱧᱟᱢᱚᱜ ᱠᱟᱱᱟ, ᱟᱹᱰᱤ ᱠᱟᱞᱟᱨᱯᱷᱩᱞ ᱡᱩᱥ᱾ ᱟᱫᱚ ᱚᱱᱟ ᱡᱚᱡᱚᱢ ᱯᱟᱦᱴᱟ ᱨᱮᱫᱚ ᱠᱟᱞᱟᱨᱯᱷᱩᱞ ᱡᱩᱥ ᱠᱚ ᱟᱹᱠᱷᱨᱤᱧᱮᱜᱼᱟ, ᱟᱹᱰᱤ ᱥᱤᱵᱤᱞ ᱥᱤᱵᱤᱞ ᱜᱮ᱾ ᱟᱨ ᱱᱚᱣᱟ ᱠᱚᱨᱮ ᱡᱚᱛᱚ ᱟᱹᱰᱤᱜᱟᱱ ᱵᱷᱮᱨᱟᱭᱴᱤ ᱵᱷᱮᱨᱟᱭᱴᱤ ᱡᱚᱢᱟᱜ ᱠᱚ, ᱡᱚᱛᱚ ᱜᱮ ᱢᱟᱱᱮ ᱡᱚᱛᱚ ᱮᱴᱟᱜ ᱮᱴᱟᱜ ᱵᱷᱮᱜᱟᱨ ᱵᱷᱮᱜᱟᱨ ᱡᱚᱢᱟᱜ ᱠᱚ ᱟᱹᱠᱷᱨᱤᱧᱮᱜᱼᱟ᱾ ᱟᱨ ᱟᱞᱮ ᱦᱚᱸᱞᱮ ᱴᱮᱥᱴᱟ ᱦᱟᱯᱮ, ᱚᱠᱟ ᱠᱚᱞᱮ ᱠᱩᱥᱤᱭᱟᱜ ᱠᱟᱱᱟ, ᱚᱠᱟ ᱠᱚᱞᱮ ᱱᱚᱡᱚᱨᱮᱜᱼᱟ ᱱᱟᱦᱟᱜ, ᱚᱱᱟ ᱠᱚᱞᱮ ᱴᱮᱥᱴ ᱵᱟᱲᱟᱭᱟ᱾ ᱟᱨ ᱟᱹᱰᱤ ᱡᱳᱨ ᱠᱚ ᱠᱟᱹᱣᱵᱚᱜ ᱠᱟᱱᱟ, ᱢᱟᱱᱮ ᱟᱹᱰᱤ ᱡᱳᱨ ᱦᱟᱱᱛᱮ ᱨᱮᱦᱚᱸ ᱯᱨᱳᱜᱨᱟᱢ ᱪᱟᱹᱞᱩ ᱟᱠᱟᱱᱟ ᱥᱮ, ᱯᱩᱨᱟᱹ ᱥᱚᱠᱛᱚ ᱥᱟᱰᱮ ᱠᱟᱱᱟ᱾ ᱚᱱᱟ ᱥᱩᱨ ᱨᱮᱜᱮ ᱚᱱᱟ ᱥᱟᱣᱩᱱᱰ ᱵᱚᱠᱥ ᱢᱮᱱᱟᱜᱼᱟ, ᱪᱮᱫ ᱠᱟᱛᱷᱟ ᱦᱚᱸ ᱵᱟᱝ ᱟᱸᱡᱚᱢᱚᱜ ᱠᱟᱱᱟ, ᱪᱮᱫ ᱦᱚᱸ ᱵᱟᱝᱟ᱾ ᱯᱩᱨᱟᱹ ᱢᱟᱱᱮ ᱪᱤল্ᱞᱟᱹᱣ ᱪᱤল্ᱞᱟᱹᱣ ᱟᱛᱮ ᱡᱟᱦᱟᱸᱭ ᱥᱟᱞᱟᱜ ᱮᱢ ᱠᱟᱛᱷᱟᱜᱼᱟ, ᱢᱟᱱᱮ ᱯᱩᱨᱟᱹ ᱪᱤল্ᱞᱟᱹᱣ ᱪᱤল্ᱞᱟᱹᱣ ᱟᱛᱮ ᱠᱟᱛᱷᱟ ᱦᱩᱭᱩᱜ ᱠᱟᱱᱟ᱾ ᱟᱨ ᱱᱚᱛᱮ ᱟᱫᱚ ᱱᱩᱠᱩ ᱵᱟᱹᱵᱩ ᱛᱟᱠᱚ ᱫᱚᱠᱚ ᱧᱮᱞ ᱵᱟᱲᱟ ᱟᱹᱜᱩ ᱠᱮᱜᱼᱟ ᱪᱮᱫ ᱵᱚ ᱡᱚᱢᱟ᱾ ᱟᱫᱚ ᱩᱱᱤ ᱢᱟᱨᱟᱝᱤᱡ ᱵᱟᱹᱵᱩ ᱜᱮ ᱱᱟᱦᱟᱜ ᱦᱟᱯᱮ ᱪᱮᱫ ᱛᱟᱞᱮ ᱠᱩᱥᱤᱭᱟᱜᱼᱟᱭ, ᱚᱱᱟ ᱜᱮᱞᱮ ᱠᱤᱨᱤᱧᱟ ᱱᱟᱦᱟᱜ᱾ ᱟᱨ ᱪᱚᱞᱚ ᱛᱚᱵᱮ ᱢᱟᱲᱟᱝ ᱥᱮᱫ ᱟᱨᱦᱚᱸ ᱵᱚᱞᱚ ᱤᱫᱤ ᱞᱮᱱ ᱜᱮ, ᱟᱹᱰᱤ ᱡᱳᱨ ᱠᱚ ᱵᱷᱤᱲ ᱟᱠᱟᱱᱟ᱾ ᱟᱫᱚ ᱜᱟᱛᱮ ᱠᱚ, ᱱᱚᱜᱼᱚᱭ ᱛᱟᱨᱟ ᱱᱟᱦᱟᱜ ᱚᱱᱟ ᱡᱚᱢ ᱨᱮᱭᱟᱜ ᱪᱟᱴ ᱠᱚ, ᱟᱨ ᱱᱩᱠᱤᱱ ᱵᱟᱹᱵᱩ ᱛᱟᱹᱠᱤᱱ ᱫᱚᱠᱤᱱ ᱞᱟᱭᱤᱱ ᱟᱠᱟᱱᱟ ᱚᱸᱰᱮ, ᱞᱟᱭᱤᱱ ᱦᱩᱭᱩᱜᱼᱟ, ᱟᱨ ᱩᱫᱽᱜᱟᱹᱨ ᱪᱟᱵᱟᱭᱮᱱᱟ ᱠᱤᱱ ᱞᱟᱭᱤᱱ ᱞᱟᱭᱤᱱ ᱛᱮ᱾ ᱟᱫᱚ ᱜᱟᱛᱮ ᱠᱚ, ᱱᱤᱛᱚᱜ ᱫᱚ ᱱᱚᱜᱼᱚᱭ ᱛᱟᱨᱟ ᱱᱟᱦᱟᱜ ᱯᱩᱭᱞᱩ ᱨᱮᱫᱚ ᱡᱩᱥ ᱫᱚᱠᱟᱱ ᱞᱮ ᱧᱟᱢ ᱠᱮᱜᱼᱟ, ᱠᱟᱞᱟᱨᱯᱷᱩᱞ ᱡᱩᱥ᱾ ᱟᱫᱚ ᱱᱚᱜᱼᱚᱭ ᱞᱤᱞ, ᱦᱟᱹᱨᱭᱟᱹᱲ, ᱥᱟᱥᱟᱝ, ᱪᱮᱫ ᱞᱮᱠᱟᱱᱟᱜ ᱵᱷᱮᱨᱟᱭᱴᱤ ᱵᱷᱮᱨᱟᱭᱴᱤ ᱯᱩᱨᱟᱹ ᱡᱩᱥ ᱠᱚ ᱟᱹᱠᱷᱨᱤᱧᱮᱜᱼᱟ᱾ ᱟᱵᱚ ᱡᱟᱦᱟᱸ ᱞᱮᱠᱟ ᱦᱟᱺᱰᱤ ᱦᱟᱴ ᱨᱮ ᱦᱟᱺᱰᱤ ᱡᱟᱦᱟᱸ ᱞᱮᱠᱟ ᱧᱩ ᱥᱟᱱᱟ ᱵᱚᱱ ᱜᱮᱭᱟ, ᱦᱟᱺᱰᱤ ᱧᱩ ᱦᱚᱲ ᱫᱚ ᱚᱱᱠᱟ ᱜᱮ ᱟᱞᱮ ᱦᱚᱸ ᱡᱩᱥ ᱱᱟᱦᱟᱜ ᱞᱮ ᱧᱮᱞ ᱠᱮᱫ ᱠᱷᱟᱱ ᱫᱚ ᱡᱩᱥ ᱠᱚ ᱧᱩ ᱥᱟᱱᱟ ᱠᱮᱫ ᱞᱮᱭᱟ᱾ ᱯᱩᱨᱟᱹ ᱱᱩᱠᱩ ᱦᱚᱸ ᱯᱩᱨᱟᱹ ᱪᱮᱫ ᱞᱮᱠᱟ ᱚᱱᱟ ᱡᱩᱥ ᱟᱹᱠᱷᱨᱤᱧ ᱛᱮᱠᱚ ᱯᱩᱭᱥᱟᱹᱭᱮᱜᱼᱟ, ᱯᱩᱨᱟᱹ ᱞᱮᱠᱷᱟ ᱜᱮ ᱵᱟᱠᱚ ᱫᱟᱲᱮᱭᱟᱜ ᱠᱟᱱᱟ, ᱩᱱᱟᱹᱜ ᱰᱷᱮᱨ ᱯᱩᱭᱥᱟᱹ ᱛᱟᱠᱚ᱾ ᱟᱫᱚ ᱪᱚᱞᱚ, ᱵᱟᱹᱵᱩ ᱱᱟᱦᱟᱜ ᱮ ᱪᱚᱭᱮᱥ ᱠᱮᱜᱼᱟ ᱚᱱᱟ ᱞᱤᱞᱟᱜ᱾ ᱪᱚᱞᱚ ᱜᱟᱛᱮ ᱠᱚ, ᱱᱤᱛᱚᱜ ᱫᱚ ᱱᱚᱜᱼᱚᱭ ᱱᱟᱦᱟᱜ ᱚᱱᱟ ᱵᱞᱩ ᱞᱮᱜᱩᱱ ᱧᱮᱞᱚᱜ ᱠᱟᱱ, ᱵᱞᱩ ᱞᱮᱜᱩᱱ ᱱᱟᱦᱟᱜ ᱞᱮ ᱢᱟᱜᱟᱣᱮᱜᱼᱟ, ᱞᱤᱞ ᱞᱤᱞᱟᱜ ᱱᱟᱦᱟᱜ᱾ ᱟᱫᱚ ᱚᱸᱰᱮ ᱢᱟ ᱟᱹᱰᱤ ᱯᱮᱭᱟ ᱠᱟᱞᱟᱨ ᱠᱚ ᱫᱚᱦᱚ ᱟᱠᱟᱜᱼᱟ᱾ ᱟᱫᱚ ᱵᱟᱨᱭᱟ ᱱᱟᱦᱟᱜ ᱢᱟᱜᱟᱣ ᱦᱩᱭᱮᱱᱟ, ᱢᱤᱫᱴᱟᱝ ᱫᱚ ᱟᱨᱟᱜ ᱟᱨᱟᱜ, ᱚᱱᱟ ᱟᱨᱟᱜ ᱟᱨᱟᱜᱟᱜ, ᱟᱨ ᱢᱤᱫᱴᱟᱝ ᱫᱚ ᱞᱤᱞᱟᱜ ᱱᱟᱦᱟᱜ᱾ ᱟᱫᱚ ᱪᱟᱠᱷᱟ ᱦᱩᱭᱩᱜ ᱠᱟᱱᱟ᱾ ᱟᱨ ᱱᱚᱰᱮ ᱴᱩᱠᱩᱡ ᱠᱚ ᱫᱚᱦᱤ ᱵᱟᱠᱷᱨᱟ ᱠᱚ ᱫᱚᱦᱚ ᱟᱠᱟᱜᱼᱟ, ᱫᱚᱦᱤ ᱤᱭᱟᱹ ᱠᱚ ᱫᱚᱦᱚ ᱟᱠᱟᱜᱼᱟ᱾ ᱟᱫᱚ ᱚᱱᱟ ᱴᱩᱠᱩᱡ ᱨᱮᱠᱚ ᱮᱢᱚᱜ ᱠᱟᱱᱟ᱾ ᱟᱫᱚ ᱩᱱᱤ ᱦᱩᱰᱤᱧᱤᱡ ᱵᱟᱹᱵᱩ ᱱᱟᱦᱟᱜ ᱛᱟᱞᱮ ᱪᱟᱠᱷᱟ ᱜᱚᱫᱮᱜᱼᱟᱭ, ᱟᱹᱰᱤ ᱡᱳᱨ ᱥᱤᱵᱤᱞ ᱠᱮᱫ᱾ ᱟᱫᱚ ᱟᱹᱰᱤ ᱡᱳᱨ ᱥᱤᱵᱤᱞ ᱠᱮᱫᱮᱭᱟ ᱯᱟᱞᱮᱫ, ᱯᱩᱨᱟᱹ ᱟᱹᱰᱤ ᱡᱳᱨ ᱩᱱᱤ ᱤᱥᱤᱲ ᱵᱟᱲᱟᱭᱮᱫᱼᱟᱭ ᱥᱤᱵᱤᱞ ᱛᱮ, ᱯᱟᱞᱮᱫ ᱨᱟᱹᱥᱠᱟᱹᱭᱮᱱᱟᱭ ᱛᱟᱞᱮ᱾ ᱱᱤᱛᱚᱜ ᱫᱚ ᱜᱟᱛᱮ ᱠᱚ ᱵᱚᱸᱜᱟ ᱠᱚ ᱧᱮᱞ ᱵᱟᱲᱟ ᱠᱟᱛᱮ ᱟᱫᱚᱞᱮ ᱚᱰᱚᱠ ᱥᱟᱹᱛ ᱜᱚᱫ ᱟᱠᱟᱱᱟ᱾ ᱟᱫᱚ ᱱᱤᱛᱚᱜ ᱫᱚ ᱢᱤᱫᱴᱷᱮᱱ ᱰᱟᱸᱰᱤᱭᱟ ᱠᱚ ᱮᱱᱮᱡ ᱠᱟᱱᱟ, ᱚᱸᱰᱮ ᱥᱮᱱ ᱦᱩᱭᱩᱜᱼᱟ᱾ ᱟᱨ ᱪᱚᱞᱚ ᱛᱚᱵᱮ ᱱᱚᱛᱮ ᱢᱩᱢᱵᱟᱭ ᱵᱟᱡᱟᱨ ᱨᱮ ᱪᱮᱫ ᱞᱮᱠᱟ ᱰᱟᱸᱰᱤᱭᱟ ᱠᱚ ᱮᱱᱮᱡᱼᱟ, ᱚᱱᱟ ᱠᱚᱵᱚᱱ ᱧᱮᱞ ᱥᱟᱸᱜᱮᱭᱟ᱾ ᱟᱹᱰᱤ ᱵᱮᱥ ᱵᱩᱡᱷᱟᱹᱜᱼᱟ, ᱟᱹᱰᱤ ᱢᱚᱡᱟ ᱢᱚᱥᱛᱤᱭᱟᱠᱚ᱾ ᱟᱫᱚ ᱪᱚᱞᱚ ᱛᱚᱵᱮ ᱢᱟᱲᱟᱝ ᱥᱮᱫ ᱵᱚ ᱪᱟᱞᱟᱣ ᱞᱮᱱ ᱜᱮ, ᱚᱸᱰᱮ ᱫᱚ ᱰᱟᱸᱰᱤᱭᱟ ᱮᱱᱮᱡ ᱠᱚᱵᱚ ᱧᱮᱞ ᱟᱹᱜᱩ ᱞᱮᱠᱚ ᱜᱮ᱾ ᱵᱟᱹᱵᱩ ᱛᱟᱹᱠᱤᱱ ᱫᱚ ᱯᱩᱨᱟᱹ ᱠᱤᱱ ᱱᱚᱛᱮ ᱨᱮᱠᱤᱱ ᱠᱚᱭᱚᱜ ᱵᱟᱲᱟᱭᱮᱫᱼᱟ ᱠᱤᱱ ᱯᱩᱨᱟᱹ᱾ ᱟᱨ ᱵᱟᱹᱵᱩ ᱫᱚ ᱦᱚᱲ ᱧᱮᱞᱛᱮ ᱯᱩᱨᱟᱹ ᱨᱟᱹᱥᱠᱟᱹ, ᱟᱹᱰᱤ ᱨᱟᱹᱥᱠᱟᱹ, ᱟᱨ ᱠᱚᱭᱚᱜ ᱵᱟᱲᱟ ᱨᱮ ᱢᱮᱱᱟᱭᱟ᱾